ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟ ᱫᱤᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ᱾ ᱥᱳᱱᱟ ᱛᱟᱞᱮ ᱞᱤᱧ ᱪᱟᱞᱟᱜ ᱠᱟᱱᱟ ᱠᱚᱸᱰᱷᱟ ᱜᱚᱫ᱾ ᱚᱱᱛᱮ ᱨᱮ ᱠᱚᱸᱰᱷᱟ ᱢᱮᱱᱟᱜ ᱛᱟᱞᱮᱭᱟ, ᱤᱧ ᱫᱚ ᱵᱟᱹᱧ ᱧᱮᱞ ᱟᱠᱟᱫᱟ ᱞᱟᱦᱟ ᱫᱚ᱾ ᱵᱟᱵᱟ ᱟᱡ ᱵᱟᱵᱟᱭ ᱢᱤᱛᱟᱹᱧ ᱠᱟᱱᱟ, "ᱠᱚᱸᱰᱷᱟ ᱡᱚ ᱟᱠᱟᱱ ᱛᱟᱞᱮᱭᱟ᱾" ᱚᱠᱟ ᱴᱷᱮᱱ ᱠᱚᱸᱰᱷᱟ ᱡᱚ ᱟᱠᱟᱱᱟ? ᱮ, ᱠᱚᱸᱰᱷᱟ ᱯᱟᱸᱡᱟ ᱛᱮᱜᱮ ᱵᱟᱞᱮ ᱧᱟᱢᱮᱫ ᱫᱚ᱾ ᱠᱚᱸᱰᱷᱩ ᱟᱨ ᱠᱚᱸᱰᱷᱟ᱾ ᱠᱚᱧᱟ ᱞᱮ ᱜᱚᱫᱟ, ᱠᱚᱧᱟ᱾ ᱠᱚᱸᱰᱷᱟ ᱜᱮ ᱵᱟᱹᱞᱤᱧ ᱧᱟᱢ ᱫᱚ ᱯᱟᱸᱡᱟ ᱛᱮ, ᱞᱟᱹᱭ ᱢᱮ᱾ ᱠᱚᱧᱟ ᱞᱤᱧ ᱜᱚᱫ ᱫᱟ, ᱠᱚᱧᱟ᱾ ᱠᱚᱧᱟ ᱟᱹᱞᱤᱧ᱾ ᱠᱤᱱᱛᱩ ᱵᱮᱨᱮᱞ ᱜᱮ ᱫᱚ᱾ ᱢᱤᱫᱴᱮᱱ ᱜᱮ ᱵᱟᱞᱮ ᱡᱚᱢ ᱟᱠᱟᱫᱟ ᱱᱚᱣᱟ ᱫᱷᱟᱨᱮ ᱨᱮᱱᱟᱜ ᱫᱚ, ᱚᱱᱟ ᱫᱚ ᱠᱟᱸᱪᱟ ᱠᱩᱢᱲᱟ ᱵᱚᱴᱷᱮ᱾ ᱟᱨ ᱩᱛᱩ ᱠᱟᱜ ᱜᱮᱞᱤᱧ ᱛᱮᱦᱮᱧ ᱫᱚ, ᱞᱟᱜᱟᱣ ᱟᱠᱟᱫ ᱠᱚᱣᱟᱞᱮ ᱠᱟᱸᱪᱟ ᱠᱩᱢᱲᱟ᱾ ᱦᱟᱢᱟᱞᱟ, ᱮᱠᱫᱚᱢ ᱫᱚᱢᱮ ᱦᱟᱢᱟᱞᱟ, ᱡᱟᱹᱱᱤᱡ 1.5 ᱠᱮᱡᱤ ᱞᱮᱠᱟ, 2 ᱠᱮᱡᱤ ᱞᱮᱠᱟ ᱦᱩᱭᱩᱜᱼᱟ, 2 ᱠᱮᱡᱤ ᱞᱮᱠᱟ ᱜᱮ ᱦᱩᱭᱩᱜᱼᱟ, ᱫᱚᱢᱮ ᱦᱟᱢᱟᱞ ᱜᱮᱭᱟ᱾ ᱥᱚᱢᱟ ᱫᱚ ᱞᱟᱦᱟ ᱠᱟᱹᱱᱟᱹᱧ, ᱛᱟᱭᱚᱢ ᱛᱟᱭᱚᱢ ᱛᱮ ᱛᱟᱲᱟᱢ ᱤᱫᱤᱭᱮᱫᱟ᱾